ᱥᱟᱹᱜᱩᱱ ᱥᱮᱛᱟᱜ᱾ ᱤᱧᱟᱹᱜ ᱢᱤᱫᱴᱟᱝ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱡᱚᱦᱟᱨ᱾ ᱵᱟᱹᱧ ᱵᱟᱲᱟᱭᱟ ᱤᱧᱟᱹᱜ ᱨᱚᱲ ᱟᱸᱡᱚᱢᱚᱜ ᱠᱟᱱᱟ ᱥᱮ ᱵᱟᱝ, ᱠᱟᱨᱚᱱ ᱦᱚᱭ ᱫᱟᱭ ᱛᱚ᱾ ᱛᱚ ᱡᱟᱠᱜᱮ, ᱛᱮᱦᱮᱧ ᱞᱮ ᱪᱟᱞᱟᱜ ᱠᱟᱱᱟᱞᱮ ᱨᱩᱯᱚᱥᱨᱤ ᱨᱮᱱᱟᱜ ᱴᱟᱠᱟ ᱟᱹᱜᱩ᱾ ᱫᱮᱠᱷᱤ ᱮᱢᱚᱜ ᱠᱟᱱᱟ ᱠᱚ ᱥᱮ ᱵᱟᱝ, ᱡᱚᱛᱚ ᱠᱤᱪᱷᱩ ᱫᱚ ᱦᱩᱭ ᱯᱩᱨᱟᱹᱣ ᱱᱟ ᱛᱚ᱾ ᱛᱚ ᱪᱚᱞᱚ, ᱢᱤᱫᱴᱟᱝ ᱵᱟᱭᱤᱠ ᱨᱮ ᱜᱟᱛᱮ ᱠᱚᱛᱮ ᱞᱮ ᱫᱮᱡ ᱠᱟᱱᱟ᱾ ᱛᱮᱧᱟᱝ ᱮᱢᱚᱱ ᱢᱤᱫᱴᱟᱝ ᱵᱟᱭᱤᱠ ᱦᱟᱛᱟᱣ ᱠᱟᱫᱟ ᱥᱮ, ᱚᱱᱟ ᱨᱮᱫᱚ ᱵᱟᱨ ᱦᱚᱲ ᱜᱮ ᱴᱷᱤᱠ ᱴᱷᱟᱠ ᱫᱮᱡ, ᱤᱧ ᱫᱚ ᱵᱟᱹᱲᱛᱤ᱾ ᱛᱚ ᱪᱚᱞᱚ, ᱪᱟᱞᱟᱣ ᱦᱩᱭ ᱞᱮᱱ ᱜᱮ, ᱵᱞᱚᱠ ᱪᱟᱞᱟᱣ ᱦᱩᱭᱩᱜᱼᱟ, ᱡᱟᱢᱛᱩᱲᱤ ᱪᱟᱞᱟᱣ ᱦᱩᱭᱩᱜᱼᱟ, ᱛᱟᱨᱯᱚᱨᱮ ᱰᱟᱠᱛᱟᱨ ᱚᱲᱟᱜ ᱪᱟᱞᱟᱣ ᱦᱩᱭᱩᱜᱼᱟ, ᱟᱹᱰᱤ ᱠᱤᱪᱷᱩ ᱯᱞᱟᱱ ᱠᱟᱛᱮ ᱞᱮ ᱚᱰᱚᱠ ᱟᱠᱟᱱᱟᱞᱮ᱾ ᱛᱚ ᱴᱷᱤᱠ ᱜᱮᱭᱟ᱾ ᱦᱮᱡ ᱠᱟᱱᱟᱞᱮ ᱡᱮᱨᱚᱠᱥ ᱫᱚᱠᱟᱱ, ᱡᱮᱨᱚᱠᱥ, ᱞᱟᱸᱫᱟᱧ ᱠᱟᱱᱟ ᱠᱤᱱ᱾ ᱟᱨ ᱡᱮᱨᱚᱠᱥ ᱠᱚ ᱛᱟᱦᱮᱸ ᱠᱟᱱᱟ, ᱟᱨ ᱦᱩᱭᱩᱜ ᱠᱟᱱᱟ ᱫᱤᱫᱤ ᱛᱟᱹᱠᱤᱱᱟᱜ ᱡᱟᱦᱟᱸ ᱥᱤᱸᱫᱽᱨᱟᱹᱫᱟᱱ ᱪᱷᱚᱵᱤ, ᱚᱱᱟ ᱠᱚ ᱚᱰᱚᱠ ᱦᱚᱪᱚ᱾ ᱛᱚ ᱠᱤᱪᱷᱩ ᱡᱮᱨᱚᱠᱥ ᱦᱩᱭ ᱠᱟᱱᱟ ᱱᱚᱜᱼᱚᱭ᱾ ᱵᱚᱦᱚᱜ ᱪᱩᱨᱩᱡᱚᱜ ᱠᱟᱱ ᱛᱤᱧᱟ ᱛᱮᱦᱮᱧ᱾ ᱚᱱᱟ ᱡᱟᱦᱟᱸ ᱠᱚᱫᱚ, ᱡᱟᱦᱟᱸᱭ ᱚᱱᱟ ᱥᱟᱭᱤᱱ ᱠᱚ ᱛᱟᱦᱮᱸ ᱠᱟᱱᱟ ᱛᱚ ᱢᱚᱬᱮ ᱦᱚᱲᱟᱜ, ᱚᱱᱮ ᱚᱱᱟ ᱠᱚ ᱥᱟᱭᱤᱱ᱾ ᱟᱨ ᱵᱟᱹᱠᱤ ᱫᱤᱫᱤ ᱛᱟᱹᱠᱤᱱᱟᱜ ᱥᱤᱸᱫᱽᱨᱟᱹᱫᱟᱱ ᱯᱷᱳᱴᱳ, ᱚᱱᱮ ᱚᱱᱟ ᱠᱚ ᱩᱰᱩᱠ᱾ ᱛᱚ ᱫᱮᱠᱷᱤ ᱚᱸᱰᱮ ᱦᱟᱸᱜ ᱪᱷᱚᱵᱤ ᱫᱚ ᱞᱟᱜᱟᱜᱼᱟ ᱦᱟᱸᱜ, ᱚᱱᱮ ᱚᱸᱰᱮ ᱦᱚᱸᱜᱼᱚᱭ ᱱᱚᱸᱰᱮ᱾ ᱪᱚᱞᱚ᱾ ᱦᱮᱡ ᱠᱟᱱᱟᱞᱤᱧ, ᱦᱮᱡ ᱠᱟᱱᱟᱞᱮ ᱡᱚᱛᱚ ᱦᱚᱲ ᱜᱮ᱾ ᱥᱮᱴᱮᱨ ᱠᱟᱫᱟᱞᱮ, ᱪᱷᱚᱵᱤ ᱠᱚ ᱩᱰᱩᱠ ᱦᱩᱭ ᱠᱟᱱᱟ᱾ ᱟᱨ ᱱᱚᱸᱰᱮ ᱧᱮᱞ ᱯᱮ, ᱛᱤᱱᱟᱹᱜ ᱪᱮᱦᱨᱟ ᱯᱩᱸᱰ ᱜᱮ ᱵᱟᱦᱟ ᱠᱟᱱᱟ᱾ ᱳᱭ, ᱳᱭ, ᱟᱭ ᱛᱚᱨᱟ ᱜᱳᱞᱟᱯ ᱵᱟᱦᱟ, ᱚᱱᱮ ᱤᱧ ᱡᱟᱦᱟᱸ ᱢᱮᱱᱟᱜ ᱛᱤᱧᱟᱹ ᱚᱸᱰᱮ, ᱚᱱᱟ ᱵᱟᱦᱟ ᱦᱚᱸ ᱱᱚᱸᱰᱮ ᱢᱮᱱᱟᱜᱼᱟ᱾ ᱜᱷᱟᱥ ᱛᱮ ᱯᱮᱨᱮᱡ ᱠᱟᱱ ᱛᱮᱫᱚ ᱵᱟᱝ ᱩᱨᱩᱢᱚᱜ ᱠᱟᱱᱟ ᱵᱮᱪᱟᱨᱟ᱾ ᱫᱤᱫᱤ ᱛᱟᱹᱠᱤᱱ ᱵᱚᱞᱚᱭᱮᱱᱟ ᱠᱤᱱ, ᱛᱟᱦᱮᱸ ᱦᱚᱪᱚᱜ ᱱᱟᱠᱤᱱ, ᱤᱧᱟᱹᱜ ᱫᱚ ᱚᱸᱰᱮ ᱫᱚ ᱠᱟᱡᱽ ᱵᱟᱹᱱᱩᱜ ᱛᱤᱧᱟᱹ᱾ ᱡᱚᱛᱚ ᱠᱟᱹᱢᱤ ᱦᱩᱭ ᱥᱟᱹᱛ ᱟᱠᱟᱱᱟ ᱵᱟᱝ? ᱡᱚᱛᱚ ᱠᱟᱹᱢᱤ ᱫᱚ ᱵᱟᱝ ᱥᱟᱹᱛ ᱟᱠᱟᱱᱟ᱾ ᱵᱟᱦᱟ ᱠᱚ ᱦᱩᱭᱱᱟ ᱟᱨ ᱞᱮ ᱤᱫᱤᱭ ᱫᱟᱞᱮ᱾ ᱟᱨ ᱱᱚᱣᱟ ᱫᱚ ᱯᱚᱧᱪᱟᱭᱮᱛ ᱤᱫᱤ ᱦᱩᱭᱩᱜ ᱠᱟᱱᱟ᱾ ᱛᱚᱵᱮ ᱪᱟᱞᱟᱜ ᱟᱞᱮ ᱵᱞᱚᱠ᱾ ᱵᱞᱚᱠ ᱪᱟᱞᱟᱣ ᱠᱟᱛᱮ ᱚᱸᱰᱮ ᱟᱨᱚ ᱵᱟᱦᱟ ᱫᱟᱨᱮ ᱧᱮᱞ ᱦᱩᱭᱩᱜᱼᱟ, ᱡᱩᱫᱤ ᱢᱮᱱᱟᱜ ᱠᱷᱟᱱ ᱫᱚ ᱚᱱᱟ ᱠᱚ ᱟᱨᱚ ᱚᱸᱰᱮ ᱠᱷᱚᱱᱟᱜ ᱦᱟᱛᱟᱣ ᱦᱩᱭᱩᱜᱼᱟ᱾ ᱛᱚ ᱪᱚᱞᱚ, ᱱᱚᱰᱮ ᱢᱤᱫᱴᱮᱱ ᱰᱟᱠᱛᱟᱨ ᱚᱲᱟᱜ ᱨᱮ ᱛᱤ ᱦᱟᱹᱥᱩᱧ ᱠᱟᱱᱟ, ᱛᱚ ᱚᱱᱟ ᱧᱮᱞ, ᱢᱟᱱᱮ, ᱧᱮᱞ ᱦᱚᱪᱚᱭᱮᱫ ᱤᱧ ᱪᱮᱠᱟ ᱛᱤ ᱦᱟᱹᱥᱩᱧ ᱠᱟᱱᱟ᱾ ᱴᱤᱭᱩᱢᱟᱨ ᱨᱟᱠᱟᱵ ᱫᱤᱧ ᱛᱟᱦᱮᱸᱫ ᱛᱚ, ᱟᱫᱚ ᱚᱱᱟᱜᱮ ᱵᱟᱝ ᱫᱚ ᱟᱨᱚ, ᱢᱟᱱᱮ, ᱵᱟᱝ ᱢᱟᱨᱟᱝ ᱠᱟᱱ ᱤᱧ, ᱟᱨᱚ ᱦᱟᱹᱥᱩ ᱨᱟᱠᱟᱵ ᱤᱧ ᱠᱟᱱᱟ ᱥᱮ᱾ ᱛᱚ ᱚᱱᱟᱜᱮ ᱴᱤᱠᱤᱴ ᱫᱚ ᱵᱟᱝ ᱠᱚᱨᱟᱣ ᱞᱮᱫᱟ᱾ ᱟᱫᱚ ᱪᱮᱫ ᱦᱚᱸ ᱵᱟᱹᱧ ᱞᱟᱹᱭ ᱫᱟᱲᱮᱭᱟᱠᱚ ᱠᱟᱱᱟ᱾ ᱤᱫᱤ ᱛᱚᱨᱟ ᱫᱚᱨᱠᱟᱨ ᱛᱟᱦᱮᱸ ᱠᱟᱱᱟ᱾ ᱟᱫᱚ ᱪᱮᱫ ᱦᱚᱸ ᱵᱟᱹᱧ ᱞᱟᱹᱭ ᱫᱟᱲᱮᱭᱟᱠᱚ ᱠᱟᱱᱟ᱾ ᱛᱚ ᱱᱚᱰᱮ ᱯᱚᱧᱪᱟᱭᱮᱛ, ᱥᱚᱨᱤ, ᱵᱞᱚᱠ ᱞᱮ ᱦᱮᱡ ᱠᱟᱱᱟ᱾ ᱦᱮᱡ ᱠᱟᱛᱮ ᱫᱤᱫᱤᱭᱟᱜ ᱠᱟᱹᱢᱤ ᱫᱚ ᱦᱩᱭ ᱥᱟᱹᱛ ᱮᱱ ᱛᱟᱭᱟ᱾ ᱚᱸᱰᱮ ᱠᱩᱴᱞᱩᱣᱟᱜ ᱡᱟᱦᱟᱸ ᱥᱠᱚᱞᱟᱨᱥᱤᱯ ᱡᱟᱦᱟᱸ ᱥᱟᱭᱤᱱ ᱛᱟᱦᱮᱸ ᱠᱟᱱᱟ, ᱚᱱᱟ ᱥᱟᱭᱤᱱ ᱞᱟᱹᱜᱤᱫ ᱪᱟᱞᱟᱣ ᱠᱟᱱᱟᱭ ᱚᱱᱛᱮ᱾ ᱡᱚᱢᱟ ᱠᱟᱜᱼᱟ ᱞᱮ᱾ ᱦᱮᱸ, ᱟᱫᱚ ᱚᱱᱟ ᱜᱮ ᱠᱟᱹᱴᱤᱡ ᱚᱯᱮᱠᱠᱷᱟ ᱠᱟᱛᱮ ᱢᱮᱱᱟᱜ ᱞᱮᱭᱟ᱾ ᱟᱨ ᱛᱮᱦᱮᱧ ᱥᱮ ᱯᱨᱚᱪᱩᱨ ᱵᱞᱚᱠ ᱵᱷᱤᱲ᱾ ᱪᱮᱫ ᱚᱱᱱᱚᱯᱩᱨᱱᱟ, ᱪᱮᱫ ᱡᱳᱡᱚᱱᱟ, ᱚᱱᱮ ᱚᱱᱟ ᱠᱚ ᱱᱤᱭᱟᱹ ᱚᱸᱰᱮ ᱠᱚ ᱦᱚᱦᱚᱣᱟᱫ ᱠᱚᱣᱟ, ᱩᱱᱟᱹᱜ ᱜᱟᱱ ᱠᱚᱲᱟ ᱜᱤᱫᱽᱨᱟᱹ ᱠᱚ ᱦᱮᱡ ᱠᱟᱱᱟ ᱵᱟᱹᱦᱩᱣᱟᱜ ᱴᱟᱠᱟ ᱦᱟᱛᱟᱣ᱾ ᱚᱸᱰᱮ ᱠᱚ ᱪᱟᱞᱟᱣ ᱠᱚᱲᱟ ᱜᱤᱫᱽᱨᱟᱹ ᱠᱚ ᱡᱚᱛᱚ ᱠᱩᱲᱤ ᱜᱤᱫᱽᱨᱟᱹ ᱠᱷᱚᱱ ᱠᱚᱲᱟ ᱜᱤᱫᱽᱨᱟᱹ ᱡᱟᱹᱥᱛᱤ ᱠᱚ ᱪᱟᱞᱟᱣ ᱠᱟᱱᱟ᱾ ᱱᱚᱣᱟ ᱚᱸᱰᱮ ᱠᱚ ᱯᱟᱨᱚᱢ ᱪᱟᱞᱟᱜ ᱠᱟᱱᱟ᱾ ᱱᱚᱣᱟ ᱫᱚ ᱦᱩᱭᱩᱜ ᱠᱟᱱᱟ, ᱫᱤᱫᱤ ᱫᱚ ᱡᱟᱶᱟᱭᱟᱜ ᱴᱟᱠᱟ ᱪᱮᱛᱟᱱ ᱨᱮ ᱟᱵᱚ ᱟᱹᱭᱫᱟᱹᱨ ᱵᱚᱱ ᱪᱟᱞᱟᱣ ᱠᱟᱜᱼᱟ᱾ ᱱᱤᱛᱚᱜ ᱫᱚ ᱟᱫᱚ ᱟᱵᱚᱣᱟᱜ ᱴᱟᱠᱟ ᱪᱮᱛᱟᱱ ᱨᱮ ᱡᱟᱶᱟᱭ ᱠᱚ ᱤᱫᱤ ᱠᱚᱣᱟ᱾ ᱱᱚᱣᱟ ᱚᱠᱟᱨᱮ 3000 ᱴᱟᱠᱟ ᱧᱟᱢ ᱦᱩᱭᱩᱜ ᱠᱟᱱᱟ, ᱚᱱᱟ ᱱᱤᱭᱮ ᱛᱤᱱᱟᱹᱜ ᱜᱚᱨᱚᱵᱽ᱾ ᱚᱱᱟ ᱚᱱᱱᱚᱯᱩᱨᱱᱟ ᱡᱳᱡᱚᱱᱟ ᱱᱤᱭᱮ ᱛᱤᱱᱟᱹᱜ ᱦᱚᱲ ᱡᱮ ᱛᱤᱱᱟᱹᱜ ᱨᱚᱠᱚᱢ ᱵᱷᱤᱰᱤᱭᱳ ᱠᱚ ᱚᱰᱚᱠ ᱠᱟᱫᱟ ᱠᱚ᱾ ᱮᱠᱫᱚᱢ᱾ ᱜᱚᱜᱚᱣᱟᱜ ᱦᱚᱸ 3000 ᱴᱟᱠᱟ ᱵᱚᱞᱚ ᱟᱠᱟᱱ ᱛᱟᱭᱟ, ᱮᱠᱷᱚᱱ ᱚᱵᱫᱤ ᱵᱟᱭ ᱮᱢ ᱟᱠᱟᱱᱟ᱾ ᱤᱥ᱾ ᱟᱢᱟᱜ ᱛᱚ ᱵᱚᱞᱚ ᱟᱠᱟᱱᱟ, ᱵᱟᱝ ᱠᱚᱨᱟᱣ᱾ ᱫᱮᱱ᱾ ᱪᱚᱞᱚ᱾ ᱱᱚᱰᱮ ᱫᱚ ᱟᱯᱟᱛᱚᱛᱚ ᱡᱚᱛᱚ ᱠᱟᱹᱢᱤ ᱦᱩᱭ ᱥᱟᱹᱛ ᱟᱠᱟᱱᱟ᱾ ᱟᱫᱚ ᱵᱟᱹᱭ ᱵᱟᱹᱭ ᱛᱮ ᱱᱤᱛᱚᱜ ᱪᱟᱞᱟᱜ ᱦᱩᱭᱩᱜᱼᱟ ᱡᱟᱢᱛᱩᱲᱤᱭᱟᱹ ᱰᱟᱠᱛᱟᱨ ᱚᱲᱟᱜ᱾ ᱟᱨ ᱤᱧᱟᱹᱜ ᱵᱮᱝᱠ ᱨᱮ ᱡᱟᱦᱟᱸ ᱠᱟᱹᱢᱤ ᱛᱟᱦᱮᱸ ᱠᱟᱱᱟ, ᱚᱱᱟ ᱠᱟᱹᱢᱤ ᱧᱮᱞᱤᱧ ᱛᱤᱱᱟᱹᱜ ᱥᱟᱺᱜᱤᱧ ᱠᱚ ᱪᱤᱠᱟᱹ ᱠᱟᱫᱟ᱾ ᱩᱱᱠᱩ ᱵᱟᱝ ᱦᱩᱲ ᱫᱩᱠᱷᱟᱹᱣ ᱠᱚᱜ ᱠᱷᱟᱡ ᱫᱚ ᱩᱱᱠᱩ ᱫᱚ ᱵᱟᱝ ᱠᱚ ᱠᱟᱹᱢᱤ ᱠᱟᱜ ᱠᱟᱱᱟ, ᱮᱠᱫᱚᱢ ᱵᱩᱡᱽ ᱠᱮᱫ ᱠᱚᱣᱟᱹᱧ᱾ ᱪᱚᱞᱚ, ᱪᱚᱞᱚ᱾ ᱵᱟᱝ ᱠᱟᱱᱟ ᱯᱩᱨᱟᱹ ᱛᱤ ᱫᱚ ᱱᱚᱣᱟ ᱫᱚ ᱡᱟᱹᱱᱤᱡ᱾ ᱡᱟᱠ ᱜᱮ, ᱫᱟᱬᱟ ᱫᱟᱬᱟ ᱛᱮᱞᱮ ᱞᱟᱸᱜᱟ ᱪᱟᱵᱟᱭᱮᱱᱟᱞᱮ ᱡᱚᱛᱚ ᱦᱚᱲ ᱮᱠᱫᱚᱢ᱾ ᱦᱟᱱᱮ ᱮᱱᱟᱱ ᱨᱮᱞᱮ ᱚᱰᱚᱠ ᱠᱟᱱᱟᱞᱮ, ᱮᱠᱷᱚᱱ ᱚᱵᱫᱤ ᱵᱟᱝ ᱦᱩᱭ, ᱮᱠᱷᱚᱱ ᱚᱵᱫᱤ ᱵᱟᱝ ᱦᱩᱭ ᱠᱟᱱᱟ᱾ ᱟᱨ ᱤᱧ ᱵᱮᱝᱠ ᱤᱧ ᱵᱚᱞᱚ ᱞᱮᱱᱟᱹᱧ, ᱛᱮᱦᱮᱧ ᱩᱱᱤ ᱡᱟᱦᱟᱸᱭ ᱵᱮᱝᱠ, ᱢᱟᱱᱮ ᱡᱟᱦᱟᱸᱭ ᱥᱟᱞᱟᱜ ᱤᱧᱟᱹᱜ ᱠᱟᱛᱷᱟ ᱦᱩᱭ ᱠᱟᱱ ᱛᱤᱧ ᱛᱟᱦᱮᱸᱫ, ᱛᱚ ᱩᱱᱤ ᱛᱮᱦᱮᱧ ᱵᱟᱹᱱᱩᱭᱟ᱾ ᱛᱚ ᱛᱮᱦᱮᱧ ᱦᱚᱸ ᱠᱟᱹᱢᱤ ᱵᱟᱝ ᱦᱩᱭ ᱞᱮᱱ ᱛᱤᱧᱟᱹ, ᱛᱤᱥ ᱠᱟᱹᱢᱤ ᱦᱩᱭᱩᱜ ᱛᱤᱧᱟᱹ ᱠᱳᱱᱳ ᱴᱷᱤᱠ ᱵᱟᱹᱱᱩᱜᱼᱟ᱾ ᱟᱫᱚ ᱱᱚᱣᱟ ᱫᱚ ᱠᱚᱞᱟ ᱫᱚ ᱰᱤᱮᱢ ᱟᱛᱮ ᱱᱚᱣᱟ ᱜᱮ ᱞᱟᱹᱭᱟᱭ᱾ ᱛᱚ ᱱᱤᱛᱚᱜ ᱱᱚᱰᱮ ᱫᱤᱫᱤ ᱦᱮᱡ ᱠᱟᱱᱟᱭ ᱡᱟᱢᱟ ᱦᱟᱛᱟᱣ᱾ ᱟᱨ ᱧᱮᱞ ᱢᱮᱥᱮ᱾ ᱚᱱᱴᱟᱜ ᱫᱚ ᱵᱷᱟᱜᱮ ᱜᱮ ᱧᱮᱞᱚᱜ ᱠᱟᱱᱟ, ᱚᱱᱴᱟᱜ ᱠᱟᱞᱟᱨ ᱴᱟ᱾ ᱵᱟᱝ, ᱴᱷᱤᱠ ᱚᱴᱟᱜ ᱠᱟᱱᱟ ᱵᱟᱝ? ᱛᱤᱱᱟᱹᱜ ᱮᱢ ᱦᱟᱛᱟᱣ ᱛᱮ? ᱵᱟᱨᱭᱟᱧ ᱦᱟᱛᱟᱣ ᱠᱮᱫᱟ᱾ ᱚᱱᱟ ᱫᱚ ᱵᱷᱟᱜᱮ ᱧᱮᱞᱚᱜ ᱠᱟᱱᱟ ᱠᱟᱞᱟᱨ ᱴᱟᱜ ᱫᱚ᱾ ᱚᱱᱟᱴᱟᱜ ᱢᱟᱥᱮ ᱠᱷᱩᱞᱟᱹᱣ ᱞᱮᱜᱟᱭ ᱢᱮᱥᱮ᱾ ᱞᱟᱛᱟᱨ ᱨᱮᱱᱟᱜ ᱠᱟᱞᱟᱨ ᱦᱚᱸ ᱵᱷᱟᱜᱮ ᱜᱮ ᱧᱮᱞᱚᱜ ᱠᱟᱱᱟ᱾ ᱱᱚᱣᱟ ᱪᱮᱫ ᱠᱟᱱᱟ? ᱚᱱᱟᱴᱟᱜ ᱫᱚ ᱩᱱᱟᱹᱜ ᱫᱚ ᱵᱟᱝ, ᱩᱱᱟᱹᱜ ᱤᱭᱟᱹ ᱵᱟᱝ ᱮᱢᱟᱭ ᱠᱟᱱᱟ᱾ ᱠᱤᱱᱛᱩ ᱦᱚᱸᱜᱼᱚ ᱱᱟ ᱫᱚ, ᱦᱮᱸ᱾ ᱤᱭᱟᱹ ᱫᱚ ᱪᱮᱫ ᱠᱚ, ᱦᱳᱭ, ᱦᱳᱭ, ᱦᱳᱭ᱾ ᱚᱱᱠᱟᱱᱟᱜ ᱟᱨ ᱫᱚ ᱵᱟᱹᱱᱩᱜᱼᱟ? ᱢᱟᱱᱮ ᱤᱭᱟᱹ ᱠᱷᱟᱴᱚ ᱛᱤ ᱠᱚᱦᱚᱸ ᱱᱚᱰᱮ ᱫᱷᱟᱹᱵᱤᱡ? ᱢᱟᱱᱮ ᱦᱚᱸᱜᱼᱚ ᱱᱚᱝᱠᱟ ᱠᱚᱞᱟᱨ ᱫᱮᱣᱟ ᱟᱨᱠᱤ᱾ ᱦᱩᱭᱩᱜᱼᱟ, ᱵᱩᱛᱟᱹᱢ ᱜᱮ ᱦᱩᱭᱩᱜᱼᱟ, ᱪᱷᱳᱴᱳ ᱠᱚᱞᱟᱨ ᱦᱩᱭᱩᱜᱼᱟ᱾ ᱢᱟᱥᱮ, ᱧᱮᱞ ᱠᱚᱞᱟᱨ ᱫᱚ ᱵᱟᱝ ᱛᱟᱦᱮᱱᱟ᱾ ᱫᱚ ᱫᱮᱥ ᱧᱮᱞ ᱦᱩᱭ ᱞᱮᱱ ᱜᱮ᱾ ᱫᱚᱢᱮ ᱢᱟᱨᱟᱝ ᱤᱭᱟᱹ ᱛᱚ, ᱮᱸᱜᱩᱫ ᱠᱚᱲᱟ ᱠᱚ ᱦᱟᱸᱜ᱾ ᱱᱚᱣᱟ ᱴᱷᱤᱠ ᱫᱚ ᱴᱷᱤᱠ ᱜᱮᱭᱟ, ᱟᱫᱚ ᱱᱚᱜᱼᱚ ᱱᱚᱣᱟ ᱨᱚᱝ ᱴᱟᱜ ᱵᱟᱹᱧ ᱠᱩᱥᱤᱭᱟᱜ ᱠᱟᱱᱟ᱾ ᱢᱟᱹᱭᱞᱟᱹ ᱢᱟᱹᱭᱞᱟᱹ ᱜᱮ ᱧᱮᱞᱚᱜ ᱠᱟᱱᱟ᱾ ᱢᱟᱹᱭᱞᱟᱹ ᱢᱟᱹᱭᱞᱟᱹ ᱜᱮ ᱧᱮᱞᱚᱜ ᱠᱟᱱᱟ᱾ ᱦᱮᱸ ᱜᱟᱛᱮ ᱠᱚ, ᱟᱞᱮ ᱞᱮ ᱦᱮᱡ ᱟᱠᱟᱱᱟ ᱡᱟᱢᱛᱩᱲᱤᱭᱟᱹ ᱠᱷᱚᱱ, ᱟᱨ ᱧᱮᱞ ᱯᱮ, ᱦᱚᱯᱚᱱᱴᱟ ᱜᱩᱯᱤ ᱪᱟᱞᱟᱣ ᱞᱮᱱᱟ ᱟᱨ ᱪᱮᱫ ᱩᱵ ᱮ ᱧᱟᱢ ᱟᱹᱜᱩ ᱠᱟᱫᱟ᱾ ᱱᱚᱣᱟ ᱫᱚ ᱦᱩᱭᱩᱜ ᱠᱟᱱᱟ ᱢᱩᱪᱤ ᱪᱷᱩᱨᱤ ᱩᱫ, ᱟᱞᱮ ᱥᱮᱱ ᱫᱚᱠᱚ ᱞᱟᱹᱭ ᱠᱚ, ᱱᱚᱣᱟ ᱫᱚ ᱵᱩᱱᱩᱢ ᱨᱮ ᱧᱟᱢᱚᱜ ᱜᱮᱭᱟ᱾ ᱛᱚ ᱤᱧ ᱫᱚ ᱠᱷᱩᱵ ᱮᱠᱴᱟ ᱩᱫ ᱡᱚᱢ ᱠᱚᱫᱚ ᱵᱟᱹᱧ ᱠᱩᱥᱤᱭᱟᱜᱼᱟ, ᱵᱟᱴ ᱱᱚᱣᱟ ᱩᱫ ᱫᱚ ᱵᱷᱟᱹᱡᱤ ᱠᱟᱛᱮ ᱡᱚᱢ ᱫᱚᱢᱮᱧ ᱠᱩᱥᱤᱭᱟᱜᱼᱟ᱾ ᱤᱧ ᱞᱟᱹᱭᱟ ᱱᱚᱣᱟ ᱩᱫ ᱫᱟᱹᱞ ᱟᱛᱮ ᱟᱹᱰᱤ ᱪᱮᱦᱨᱟ ᱥᱤᱵᱤᱞᱟ᱾ ᱥᱳ ᱟᱹᱰᱤ ᱢᱚᱡᱽ, ᱱᱚᱣᱟ ᱫᱚ ᱱᱤᱭᱟᱹ ᱥᱤᱡᱤᱱ ᱨᱮᱱᱟᱜ ᱟᱞᱮ ᱚᱲᱟᱜ ᱨᱮ ᱯᱷᱟᱨᱥᱴ ᱩᱫ ᱦᱮᱡ ᱟᱠᱟᱱᱟ᱾ ᱛᱚ ᱪᱚᱞᱚ᱾